ᱵᱚᱞᱮ ᱡᱟᱶᱟᱭ ᱢᱮᱱᱟᱭ ᱛᱤᱧᱟᱹ᱾ ᱵᱚᱞᱮ ᱚᱲᱟᱜ ᱫᱚ ᱟᱞᱚᱢ ᱦᱤᱡᱩᱜᱼᱟ᱾ ᱟᱪᱪᱷᱟ, ᱵᱟᱨᱦᱮ ᱵᱟᱨᱦᱮ ᱫᱚᱵᱮᱱ ᱧᱟᱯᱟᱢ ᱫᱟᱲᱮ ᱠᱚᱜᱼᱟ, ᱜᱟᱞᱢᱟᱨᱟᱣ ᱫᱟᱲᱮ ᱠᱚᱜᱼᱟ᱾ ᱚᱲᱟᱜ ᱫᱚ ᱟᱞᱚᱢ ᱦᱮᱡ ᱠᱚᱜᱼᱟ, ᱵᱟᱨᱦᱮ ᱵᱟᱨᱦᱮ ᱛᱮᱢ ᱧᱟᱯᱟᱢ ᱠᱚᱜᱼᱟ᱾ ᱦᱮᱸ ᱜᱟᱛᱮ ᱠᱚ, ᱯᱟᱹᱦᱤᱞ ᱨᱮ ᱢᱤᱫᱴᱟᱝ ᱦᱩᱰᱤᱧ ᱢᱟᱪᱷᱟ ᱤᱱᱴᱨᱳ ᱯᱮ ᱧᱮᱞ ᱠᱮᱫᱟ ᱥᱮ ᱦᱩᱰᱤᱧ ᱢᱟᱪᱷᱟ ᱠᱞᱤᱯ ᱯᱮ ᱧᱮᱞ ᱠᱮᱫᱟ, ᱱᱚᱣᱟ ᱫᱚ ᱱᱟᱦᱟᱜ ᱵᱟᱨᱭᱟ ᱠᱩᱲᱤ ᱠᱚᱲᱟᱣᱟᱜ ᱠᱟᱱᱟ᱾ ᱱᱟᱦᱟᱜ ᱡᱟᱦᱟᱸᱭ ᱠᱩᱲᱤ ᱵᱚᱱ ᱧᱮᱞᱮ ᱠᱟᱱᱟ, ᱩᱱᱤ ᱠᱩᱲᱤ ᱫᱚ ᱠᱟᱱᱟ ᱱᱟᱦᱟᱜ ᱵᱟᱹᱦᱩ ᱠᱩᱲᱤ, ᱟᱨ ᱡᱟᱦᱟᱸᱭ ᱠᱚᱲᱟ ᱵᱚᱱ ᱧᱮᱞᱮ ᱠᱟᱱᱟ, ᱱᱩᱭ ᱫᱚ ᱠᱟᱱᱟ ᱱᱟᱦᱟᱜ ᱢᱤᱫᱴᱮᱡ ᱰᱟᱺᱜᱩᱣᱟᱹ ᱠᱚᱲᱟ᱾ ᱟᱨ ᱥᱟᱹᱨᱤᱜᱮ ᱱᱚᱣᱟ ᱡᱩᱜᱽ ᱡᱟᱢᱟᱱᱟ ᱪᱤᱠᱟ ᱪᱟᱵᱟᱭᱮᱱᱟ, ᱵᱩᱡᱷᱟᱹᱣ ᱵᱟᱝ ᱧᱟᱢᱚᱜ ᱠᱟᱱᱟ ᱡᱮ ᱵᱚᱞᱮ ᱡᱟᱦᱟᱸ ᱛᱤᱱᱟᱹᱜ ᱜᱮ ᱰᱟᱺᱜᱩᱣᱟᱹ ᱠᱚᱲᱟ ᱠᱚ ᱦᱟᱨᱟᱜ ᱠᱟᱱᱟ ᱠᱚ, ᱵᱩᱨᱩᱜ ᱠᱟᱱᱟ ᱠᱚ, ᱢᱮᱱᱠᱷᱟᱱ ᱡᱟᱶᱟᱭ ᱠᱩᱲᱤ ᱴᱷᱮᱡ ᱜᱮᱠᱚ ᱡᱷᱟᱹᱞᱤᱜ ᱠᱟᱱᱟ᱾ ᱦᱮᱸ ᱜᱟᱛᱮ ᱠᱚ, ᱱᱚᱣᱟ ᱨᱮᱵᱚᱱ ᱵᱟᱲᱟᱭ ᱧᱟᱢᱟ ᱥᱮᱵᱚᱱ ᱵᱩᱡᱷᱟᱹᱣ ᱧᱟᱢᱟ ᱥᱮ ᱟᱵᱚ ᱴᱷᱮᱡ ᱡᱟᱦᱟᱸ ᱞᱮᱠᱟ ᱥᱮᱴᱮᱨ ᱟᱠᱟᱱᱟ ᱱᱚᱝᱠᱟᱱᱟᱜ ᱠᱞᱤᱯ ᱥᱮ ᱱᱚᱝᱠᱟᱱᱟᱜ ᱵᱷᱤᱰᱤᱭᱳ ᱟᱨ ᱜᱩᱨᱞᱟᱹ ᱜᱩᱨᱞᱤ ᱵᱟᱲᱟᱭ ᱠᱟᱱᱟ ᱥᱳᱥᱟᱞ ᱢᱤᱰᱤᱭᱟ ᱨᱮ, ᱟᱵᱚ ᱡᱚᱛᱚ ᱦᱚᱲ ᱵᱚᱱ ᱧᱮᱞᱮᱫ ᱠᱟᱱ ᱜᱮᱭᱟ᱾ ᱛᱚᱵᱮ ᱟᱹᱰᱤ ᱩᱛᱤ ᱥᱩᱛᱤ ᱟᱹᱰᱤ ᱠᱟᱡᱟᱠ ᱛᱮ ᱱᱟᱦᱟᱜ ᱵᱷᱟᱭᱨᱟᱞᱚᱜ ᱠᱟᱱᱟ ᱱᱚᱝᱠᱟᱱᱟᱜ ᱵᱷᱤᱰᱤᱭᱳ, ᱟᱨ ᱟᱹᱰᱤ ᱠᱟᱡᱟᱠ ᱦᱚᱲ ᱠᱚ ᱧᱮᱞᱮᱫ ᱠᱟᱱᱟ᱾ ᱴᱷᱤᱠ ᱜᱮᱭᱟ, ᱛᱚ ᱱᱚᱣᱟ ᱜᱤᱧ ᱵᱟᱲᱟᱭ ᱦᱚᱪᱚ ᱵᱚᱱᱟ, ᱱᱚᱣᱟ ᱜᱤᱧ ᱵᱩᱡᱷᱟᱹᱣ ᱦᱚᱪᱚ ᱵᱚᱱᱟ, ᱟᱨ ᱜᱷᱚᱴᱚᱱᱟ ᱪᱮᱫ ᱠᱟᱱᱟ, ᱢᱟᱢᱞᱟ ᱪᱮᱫ ᱠᱟᱱᱟ᱾ ᱴᱷᱤᱠ ᱜᱮᱭᱟ, ᱪᱚᱞᱚ ᱛᱟᱦᱞᱮ ᱵᱮᱜᱚᱨ ᱢᱟᱱᱮ ᱫᱚ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱯᱮ ᱯᱮ ᱧᱮᱞᱮᱫ ᱠᱟᱱᱟ ᱵᱷᱩᱥᱜᱩᱰᱩ ᱭᱩᱴᱩᱵᱽ ᱪᱮᱱᱮᱞ, ᱟᱨ ᱱᱚᱣᱟ ᱵᱷᱩᱥᱜᱩᱰᱩ ᱭᱩᱴᱩᱵᱽ ᱪᱮᱱᱮᱞ ᱠᱷᱚᱱ ᱟᱯᱮ ᱠᱚ ᱥᱟᱱᱟᱢ ᱠᱚᱧ ᱥᱟᱹᱜᱩᱱ ᱟᱛᱟᱝ ᱫᱟᱨᱟᱢ ᱯᱮᱭᱟ᱾ ᱛᱚ ᱭᱟᱨ ᱜᱟᱛᱮ ᱠᱚ, ᱯᱟᱹᱦᱤᱞ ᱨᱮ ᱢᱤᱫᱴᱮᱱ ᱤᱱᱴᱨᱳ ᱯᱮ ᱧᱮᱞ ᱠᱮᱫᱟ ᱡᱮ ᱵᱟᱨᱭᱟ ᱠᱩᱲᱤ ᱠᱚᱲᱟᱣᱟᱜ᱾ ᱱᱟᱦᱟᱜ ᱚᱱᱟ ᱠᱩᱲᱤ ᱠᱚᱲᱟ ᱡᱟᱦᱟᱸ ᱵᱚᱱ ᱧᱮᱞ ᱠᱮᱫ ᱠᱤᱱᱟ, ᱱᱚᱣᱟ ᱠᱩᱲᱤ ᱠᱚᱲᱟ ᱢᱚᱫᱽᱫᱷᱮ ᱨᱮᱫᱚ ᱱᱟᱦᱟᱜ ᱡᱟᱦᱟᱸᱭ ᱠᱚᱲᱟ ᱠᱟᱱᱟᱭ ᱱᱩᱭ ᱫᱚ ᱱᱟᱦᱟᱜ ᱰᱟᱺᱜᱩᱣᱟᱹ ᱜᱮᱭᱟ, ᱟᱨ ᱡᱟᱦᱟᱸᱭ ᱠᱩᱲᱤ ᱠᱟᱱᱟᱭ ᱱᱟᱦᱟᱜ ᱩᱱᱤ ᱫᱚᱭ ᱡᱟᱶᱟᱭ ᱠᱩᱲᱤ ᱠᱟᱱᱟ᱾ ᱴᱷᱤᱠ ᱜᱮᱭᱟ, ᱡᱟᱦᱟᱸ ᱞᱮᱠᱟ ᱵᱟᱲᱟᱭᱚᱜ ᱠᱟᱱᱟ ᱱᱟᱦᱟᱜ ᱡᱟᱦᱟᱸ ᱟᱛᱳ ᱨᱮᱠᱚ ᱥᱟᱵ ᱠᱟᱜ ᱠᱤᱱᱟ, ᱱᱚᱣᱟ ᱫᱚ ᱱᱟᱦᱟᱜ ᱩᱱᱤ ᱠᱩᱲᱤᱭᱟᱜ ᱟᱛᱳ ᱠᱟᱱ ᱜᱮᱭᱟ᱾ ᱴᱷᱤᱠ ᱜᱮᱭᱟ, ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱜᱟᱛᱮ ᱠᱚ ᱡᱮ ᱵᱚᱞᱮ ᱱᱚᱝᱠᱟ ᱰᱟᱺᱜᱩᱣᱟᱹ ᱠᱚᱲᱟ ᱵᱟᱝ ᱠᱚ ᱵᱩᱡᱷᱟᱹᱣ ᱫᱟᱲᱮᱭᱟᱜ ᱠᱟᱱᱟ, ᱵᱟᱝ ᱠᱚ ᱦᱩᱫᱤᱥ ᱛᱤᱭᱳᱜ ᱫᱟᱲᱮᱭᱟᱜ ᱠᱟᱱᱟ ᱡᱮ ᱵᱚᱞᱮ ᱵᱟᱹᱦᱩ ᱠᱩᱲᱤ ᱥᱟᱶ ᱛᱮᱜᱮ ᱠᱚ ᱥᱟᱵ ᱦᱚᱪᱚ ᱠᱟᱱᱟ, ᱟᱨ ᱥᱮ ᱵᱟᱝ ᱱᱚᱝᱠᱟ ᱵᱟᱲᱟᱭᱚᱜ ᱠᱟᱱᱟ ᱡᱮ ᱵᱚᱞᱮ ᱵᱟᱹᱦᱩ ᱠᱩᱲᱤ ᱡᱟᱦᱟᱸ ᱛᱤᱱᱟᱹᱜ ᱢᱮᱱᱟᱜ ᱠᱚ ᱨᱚᱲ ᱟᱠᱚ ᱞᱟᱸᱫᱟᱭᱟᱠᱚ ᱱᱟᱦᱟᱜ ᱰᱟᱺᱜᱩᱣᱟᱹ ᱠᱚᱲᱟ ᱠᱚ ᱥᱮᱸᱫᱽᱨᱟ ᱵᱟᱲᱟᱭᱮᱫ ᱠᱚᱣᱟ᱾ ᱚᱱᱟ ᱠᱟᱨᱚᱱ ᱛᱮ ᱡᱟᱦᱟᱸ ᱛᱤᱱᱟᱹᱜ ᱜᱮ ᱪᱷᱟᱹᱰᱣᱤ ᱠᱩᱲᱤ ᱢᱮᱱᱟᱜ ᱠᱚᱣᱟ, ᱰᱟᱺᱜᱩᱣᱟᱹ ᱠᱩᱲᱤ ᱢᱮᱱᱟᱜ ᱠᱚᱣᱟ, ᱥᱟᱱᱟᱢ ᱠᱚ ᱞᱟᱜᱟ ᱵᱷᱟᱜᱟᱣ ᱟᱠᱟᱫ ᱠᱚᱣᱟ ᱱᱟᱦᱟᱜ ᱵᱟᱹᱦᱩ ᱠᱩᱲᱤ᱾ ᱴᱷᱤᱠ ᱜᱮᱭᱟ, ᱛᱚ ᱭᱟᱨ ᱜᱟᱛᱮ ᱠᱚ ᱟᱯᱮ ᱵᱩᱡᱷᱟᱹᱣ ᱫᱟᱲᱮᱭᱟᱜ ᱠᱟᱱᱟ, ᱱᱩᱭ ᱡᱟᱦᱟᱸ ᱵᱟᱹᱦᱩ ᱠᱩᱲᱤ ᱡᱮ ᱯᱟᱹᱦᱤᱞ ᱠᱞᱤᱯ ᱨᱮᱵᱚᱱ ᱧᱮᱞ ᱠᱮᱫᱮᱭᱟ, ᱩᱱᱤ ᱵᱟᱹᱦᱩ ᱠᱩᱲᱤ ᱫᱚ ᱱᱟᱦᱟᱜ ᱟᱡᱨᱮᱱ ᱡᱟᱶᱟᱭ ᱡᱟᱦᱟᱸᱭ ᱠᱟᱱᱟᱭ, ᱡᱟᱶᱟᱭ ᱱᱟᱦᱟᱜ ᱟᱠᱚ ᱚᱲᱟᱜ ᱛᱮ ᱠᱩᱞ ᱟᱠᱟᱫᱮᱭᱟ, ᱟᱨ ᱟᱠᱚ ᱚᱲᱟᱜ ᱠᱩᱞ ᱛᱟᱭᱚᱢ ᱱᱟᱦᱟᱜ ᱮᱴᱟᱜ ᱠᱚᱲᱟ ᱥᱟᱶᱛᱮ ᱢᱟᱹᱥᱛᱤ ᱢᱟᱨᱟᱣᱮᱫ ᱠᱟᱱᱟ, ᱟᱨ ᱩᱱᱠᱤᱱᱟᱜ ᱢᱟᱹᱥᱛᱤ ᱛᱟᱞᱟᱨᱮ ᱥᱟᱵ ᱠᱟᱛᱮ ᱫᱩᱲᱩᱵ ᱠᱟᱛᱮ ᱱᱟᱦᱟᱜ ᱟᱛᱳ ᱨᱮᱱ ᱡᱟᱦᱟᱸ ᱛᱤᱱᱟᱹᱜ ᱦᱚᱲ ᱢᱮᱱᱟᱜ ᱠᱚᱣᱟ ᱥᱮ ᱵᱟᱵᱟ ᱦᱚᱲ ᱥᱮ ᱟᱭᱳ ᱦᱚᱲ ᱡᱟᱦᱟᱸ ᱛᱤᱱᱟᱹᱜ ᱜᱮ ᱢᱮᱱᱟᱜ ᱠᱚᱣᱟ, ᱞᱟᱡᱟᱣ ᱥᱚᱨᱚᱢ ᱱᱤᱱᱟᱹᱜ ᱜᱟᱱ ᱦᱚᱸ ᱵᱟᱹᱱᱩᱜ ᱛᱟᱠᱚᱣᱟ ᱡᱮ ᱩᱱᱠᱤᱱ ᱥᱟᱶᱛᱮ ᱱᱟᱦᱟᱜ ᱠᱚ ᱢᱟᱹᱥᱛᱤ ᱠᱚ ᱞᱩᱴᱟᱹᱣᱮᱫ ᱠᱟᱱᱟ, ᱢᱟᱡᱟ ᱠᱚ ᱞᱩᱴᱟᱹᱣᱮᱫ ᱠᱟᱱᱟ᱾ ᱛᱚ ᱵᱩᱡᱷᱟᱹᱣ ᱫᱟᱲᱮᱭᱟᱜ ᱠᱟᱱᱟ ᱯᱮ ᱡᱮ ᱟᱛᱳ ᱴᱚᱞᱟ ᱨᱮᱱ ᱦᱚᱲ ᱦᱚᱸ ᱛᱤᱱᱟᱹᱜ ᱠᱚ ᱵᱚᱫ ᱪᱟᱵᱟᱭᱮᱱᱟ, ᱛᱤᱱᱟᱹᱜ ᱠᱚ ᱵᱚᱫᱢᱟᱥ ᱪᱟᱵᱟᱭᱮᱱᱟ, ᱢᱤᱫᱴᱟᱝ ᱥᱟᱡᱟ ᱵᱟᱝ ᱮᱢ ᱠᱟᱛᱮ ᱩᱱᱠᱤᱱ ᱥᱟᱶᱛᱮ ᱢᱟᱡᱟᱠᱮᱫ ᱠᱟᱱᱟ ᱠᱚ, ᱢᱟᱡᱟᱠ ᱢᱟᱡᱟᱠ ᱛᱮᱠᱚ ᱜᱟᱞᱢᱟᱨᱟᱜ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ? ᱛᱚ ᱭᱟᱨ ᱜᱟᱛᱮ ᱠᱚ, ᱱᱚᱣᱟ ᱦᱩᱰᱤᱧ ᱢᱟᱪᱷᱟ ᱵᱷᱤᱰᱤᱭᱳ ᱠᱞᱤᱯ ᱢᱮᱱᱟᱜᱼᱟ, ᱚᱱᱟ ᱯᱟᱹᱦᱤᱞ ᱵᱚᱱ ᱧᱮᱞ ᱯᱟᱹᱦᱤᱞᱟ, ᱛᱟᱨᱯᱚᱨ ᱵᱚᱱ ᱠᱟᱛᱷᱟᱜ ᱠᱟᱱᱟ᱾ ᱵᱚᱞᱮ ᱡᱟᱶᱟᱭ ᱢᱮᱱᱟᱭ ᱛᱤᱧᱟᱹ᱾ ᱵᱚᱞᱮ ᱚᱲᱟᱜ ᱫᱚ ᱟᱞᱚᱢ ᱦᱤᱡᱩᱜᱼᱟ, ᱟᱪᱪᱷᱟ ᱵᱟᱦᱨᱮ ᱵᱟᱦᱨᱮ ᱫᱚᱵᱮᱱ ᱧᱟᱯᱟᱢ ᱫᱟᱲᱮ ᱠᱚᱣᱟ, ᱜᱟᱞᱢᱟᱨᱟᱣ ᱫᱟᱲᱮ ᱠᱚᱣᱟ᱾ ᱟᱨ ᱚᱲᱟᱜ ᱪᱤᱠᱟᱢ ᱟᱹᱜᱩ ᱠᱮᱫᱮᱭᱟ? ᱴᱟᱭᱤᱢ ᱯᱟᱥ ᱤᱭᱟᱹ ᱞᱟᱹᱜᱤᱫ ᱫᱚ ᱵᱟᱝ? ᱦᱮᱸ? ᱟᱨ ᱡᱟᱶᱟᱭ ᱫᱚ ᱛᱤᱨᱮᱢ ᱠᱩᱞ ᱠᱟᱫᱮ? ᱚᱱᱟ ᱛᱮᱢ, ᱦᱮᱸ? ᱟᱡ ᱛᱮᱜᱮ ᱥᱮᱱ ᱠᱟᱱᱟ? ᱚᱱᱮ ᱞᱟᱸᱫᱟᱭ ᱠᱷᱟᱡ ᱯᱮ ᱦᱟᱸᱜ᱾ ᱞᱟᱸᱫᱟ ᱫᱚ ᱵᱟᱹᱞᱤᱧ, ᱠᱩᱥᱤ ᱠᱟᱱᱟᱞᱤᱧ᱾ ᱦᱮᱸ ᱛᱚ, ᱚᱱᱟ ᱢᱟ᱾ ᱦᱮᱸ ᱵᱟᱹᱵᱩ, ᱟᱢ ᱫᱚᱢ ᱪᱤᱞᱤ ᱦᱚᱲ ᱠᱟᱱᱟ? ᱠᱩᱥᱤ ᱠᱟᱱᱟᱞᱤᱧ, ᱟᱫᱚ ᱟᱪᱪᱷᱟ᱾ ᱚ, ᱢᱩᱨᱢᱩ ᱦᱚᱲ ᱠᱟᱱᱟᱢ? ᱱᱟᱱᱟ ᱠᱩᱢᱟᱹᱝ ᱠᱟᱱᱟᱞᱤᱧ ᱥᱮ ᱵᱟᱝ? ᱦᱮᱸ, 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 ᱱᱟᱱᱟ ᱟᱨ ᱠᱩᱢᱟᱹᱝ᱾ ᱟᱫᱚ ᱚᱱᱟ ᱜᱮᱞᱤᱧ ᱢᱮᱱᱫᱟ, ᱵᱚᱞᱮ ᱵᱮᱥ ᱛᱮ ᱵᱩᱡᱷᱟᱹᱣ ᱠᱤᱱ ᱢᱮ᱾ ᱦᱮᱸ, ᱦᱮᱸ, ᱟᱫᱚ ᱚᱱᱟ ᱢᱟᱞᱤᱧ ᱵᱩᱡᱷᱟᱹᱣᱮᱫ ᱜᱮ᱾ ᱵᱚᱞᱮ ᱠᱩᱥᱤᱜ ᱠᱟᱱ ᱜᱮᱭᱟ ᱠᱤᱱ᱾ ᱟᱫᱚ ᱱᱚᱝᱠᱟ ᱠᱚᱭᱚᱜ ᱦᱚᱪᱚᱭᱮᱫᱟ ᱪᱚᱴ ᱛᱮ᱾ ᱵᱟ, ᱟᱫᱚ ᱛᱮ ᱛᱤᱱᱟᱹᱜ ᱠᱚᱭᱚᱜᱟ, ᱠᱚᱭᱚᱜ ᱢᱮᱱᱛᱮ ᱦᱚᱸ᱾ ᱦᱚᱞᱟ ᱠᱷᱚᱡ ᱠᱚᱭᱚᱜ ᱠᱮᱫᱟ, ᱛᱮᱦᱮᱧ ᱱᱤᱛ ᱢᱟᱭ ᱪᱩᱠᱟᱹᱣ ᱢᱟᱭ ᱪᱩᱠᱟᱹᱣ ᱠᱮᱫ᱾ ᱟᱡ ᱫᱚ ᱵᱚᱞᱮ ᱱᱤᱛ ᱮ ᱦᱮᱡ ᱟᱠᱟᱱᱟ, ᱱᱤᱛ ᱢᱚᱡᱽ ᱜᱮ ᱠᱚᱭᱚᱜ ᱵᱟᱲᱟᱭᱮᱫᱟ᱾ ᱦᱮᱸ? ᱟᱫᱚ ᱩᱱᱤ ᱫᱚ ᱟᱪᱪᱷᱟ ᱮᱱᱟᱱ ᱠᱷᱚᱡ ᱦᱳᱭ, ᱦᱟᱱᱛᱮ, ᱦᱳᱭ, ᱚᱱᱠᱟ᱾ ᱮᱱᱟ, ᱱᱤᱛ ᱢᱟ ᱱᱚᱜᱼᱚᱭ᱾ ᱟᱫᱚ ᱱᱤᱛ ᱢᱟᱭ ᱢᱮᱱᱮᱫ ᱠᱟᱱ ᱥᱮᱨᱢᱟ ᱦᱚᱸ ᱪᱚᱴ ᱮᱱ, ᱚᱛ ᱦᱚᱸ ᱠᱮᱴᱮᱡ᱾ ᱦᱮᱸ, ᱟᱫᱚ ᱡᱩᱫᱤ ᱱᱤᱛᱚᱜ ᱫᱚᱭ ᱢᱮᱱᱫᱟ ᱩᱱᱤ ᱜᱮ ᱵᱟᱪᱞᱟᱣ ᱢᱮᱭᱟ, ᱵᱟᱝᱠᱷᱟᱱ ᱛᱟᱹᱨᱩᱵ ᱢᱚᱪᱟ ᱨᱮ ᱮᱱᱛᱮᱫ ᱱᱤᱛᱚᱜ ᱫᱚ ᱵᱚᱞᱚ ᱴᱷᱤᱠ ᱠᱟᱱᱟ᱾ ᱟᱫᱚ ᱡᱚᱛᱚ ᱦᱚᱲ ᱜᱮ ᱩᱱ ᱜᱷᱟᱹᱲᱤᱡ ᱢᱟ ᱵᱟᱵᱚᱱ ᱤᱭᱟᱹ ᱞᱮᱫ᱾ ᱟᱫᱚ ᱟᱨ ᱛᱚᱵᱮ ᱵᱟᱹᱵᱩᱢ ᱯᱷᱳᱱ ᱠᱟᱣᱟᱫ ᱠᱚᱣᱟ ᱵᱟᱝ? ᱦᱮᱸ, ᱯᱷᱳᱱ ᱠᱟᱜ ᱠᱚᱣᱟ, ᱦᱤᱡᱩᱜ ᱠᱟᱱᱟ ᱠᱚ᱾ ᱦᱤᱡᱩᱜ ᱠᱟᱱᱟ ᱠᱚ ᱵᱟᱝ? ᱟᱫᱚ ᱪᱮᱫ ᱦᱩᱭᱩᱜᱼᱟ ᱦᱮᱡ ᱠᱟᱛᱮ? ᱟᱫᱚ ᱦᱮᱸᱫᱟ ᱵᱟᱹᱵᱩ, ᱟᱫᱚ ᱠᱚ ᱡᱤᱢᱟᱹᱣᱟᱢ ᱠᱷᱟᱡ ᱤᱫᱤᱭ ᱜᱮᱭᱟᱢ? ᱚᱲᱟᱜ ᱨᱮᱱ ᱪᱮᱫ ᱠᱚ ᱢᱮᱱᱟ? ᱚᱲᱟᱜ ᱨᱮᱱ ᱫᱚ ᱪᱮᱫ ᱠᱚ ᱢᱮᱱᱟ? ᱚᱲᱟᱜ ᱨᱮ ᱞᱟᱹᱭ ᱠᱟᱛᱮ ᱫᱚ ᱵᱟᱢ ᱦᱮᱡ ᱠᱟᱱᱟ, ᱵᱚᱞᱮ ᱱᱩᱭ ᱤᱫᱤᱭᱟ᱾ ᱟᱫᱚ ᱚᱲᱟᱜ ᱨᱮᱱ ᱫᱚ ᱵᱟᱹᱵᱩ᱾ ᱛᱚ ᱭᱟᱨ ᱜᱟᱛᱮ ᱠᱚ, ᱯᱷᱟᱭᱱᱟᱞᱤ ᱵᱷᱤᱰᱤᱭᱳ ᱠᱞᱤᱯ ᱛᱟᱦᱮᱸ ᱠᱟᱱᱟ, ᱡᱟᱦᱟᱸ ᱧᱮᱞ ᱠᱮᱫᱟ ᱵᱚᱱ, ᱵᱟᱲᱟᱭ ᱠᱮᱫᱟ ᱵᱚᱱ, ᱵᱩᱡᱷᱟᱹᱣ ᱠᱮᱫᱟ ᱵᱚᱱ᱾ ᱛᱚ ᱤᱧ ᱵᱟᱲᱟᱭ ᱦᱚᱪᱚᱭ ᱯᱮ ᱱᱚᱣᱟ ᱜᱮ ᱡᱮ ᱵᱚᱞᱮ ᱱᱚᱣᱟ ᱡᱟᱦᱟᱸ ᱵᱷᱤᱰᱤᱭᱳ ᱠᱞᱤᱯ ᱠᱟᱱᱟ, ᱯᱷᱩᱴᱮᱡᱽ ᱠᱟᱱᱟ, ᱱᱚᱣᱟ ᱫᱚ ᱱᱟᱦᱟᱜ ᱵᱟᱝ ᱵᱩᱡᱷᱟᱹᱣ ᱠᱟᱱᱟ ᱚᱠᱟ ᱡᱟᱭᱜᱟ ᱨᱮᱱᱟᱜ ᱠᱟᱱᱟ᱾ ᱛᱚ ᱚᱱᱟᱛᱤᱧ ᱢᱮᱱᱫᱟ ᱱᱚᱣᱟ ᱪᱮᱱᱮᱞ ᱨᱮ ᱡᱚᱲᱟᱣ ᱠᱟᱛᱮ ᱛᱟᱦᱮᱱᱚᱜ ᱛᱟᱵᱚᱱ ᱯᱮ᱾ ᱡᱩᱫᱤ ᱱᱤᱭᱟᱹ ᱛᱟᱭᱚᱢ ᱫᱟᱨᱟᱢ ᱡᱮ ᱱᱚᱣᱟ ᱨᱮᱱᱟᱜ ᱠᱳᱱᱳ ᱰᱤᱴᱮᱞᱥ ᱟᱨᱦᱚᱸ ᱧᱟᱢᱟ, ᱮᱰᱨᱮᱥ ᱥᱮ ᱡᱟᱦᱟᱱᱟᱜ ᱚᱠᱟ ᱡᱟᱭᱜᱟ ᱴᱷᱤᱠᱟᱹᱱᱟ, ᱚᱠᱟ ᱡᱟᱭᱜᱟ ᱨᱮᱱᱟᱜ ᱠᱟᱱᱟ ᱵᱟᱝ ᱠᱟᱱᱟ, ᱚᱱᱟ ᱠᱚ ᱡᱩᱫᱤ ᱵᱟᱲᱟᱭ ᱨᱮᱱᱟᱜ ᱤᱪᱪᱷᱩᱠ ᱢᱮᱱᱟᱜ ᱛᱟᱯᱮ ᱠᱷᱟᱡ, ᱛᱟᱦᱚᱞᱮ ᱚᱱᱟ ᱪᱮᱱᱮᱞ ᱨᱮᱯᱮ ᱡᱚᱲᱟᱣ ᱠᱚᱜᱼᱟ᱾ ᱯᱚᱨᱚᱵᱚᱨᱛᱤ ᱠᱟᱞ ᱨᱮ ᱱᱤᱥᱪᱚᱭ ᱱᱚᱣᱟ ᱪᱮᱱᱮᱞ ᱨᱮ ᱵᱟᱲᱟᱭ ᱧᱟᱢ ᱞᱮᱠᱷᱟᱱ ᱟᱯᱰᱮᱴ ᱠᱟᱛᱮ ᱤᱧ ᱵᱟᱲᱟᱭ ᱦᱚᱪᱚ ᱯᱮᱭᱟ, ᱴᱷᱤᱠ ᱜᱮᱭᱟ? ᱵᱷᱤᱰᱤᱭᱳ ᱵᱮᱱᱟᱣ ᱠᱟᱛᱮ ᱤᱧ ᱫᱮᱠᱷᱟᱣ ᱟᱯᱮᱭᱟ, ᱴᱷᱤᱠ ᱜᱮᱭᱟ? ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱨᱟᱭ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫᱟ, ᱟᱨ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾